ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱭᱩᱴᱩᱵᱽ ᱪᱮᱱᱮᱞ ᱨᱮ ᱟᱛᱟᱝ ᱫᱟᱨᱟᱢ ᱯᱮᱭᱟ᱾ ᱛᱚᱵᱮ ᱟᱵᱚ ᱥᱟᱱᱛᱟᱲ ᱟᱹᱰᱤᱜᱟᱱ ᱦᱚᱲ ᱠᱚ ᱦᱩᱫᱤᱥᱟ ᱡᱮ ᱟᱵᱚ ᱫᱚ ᱟᱹᱰᱤ ᱱᱤᱫᱷᱟᱹᱱ ᱜᱮᱭᱟ ᱵᱚ, ᱟᱵᱚ ᱴᱷᱮᱡ ᱫᱚ ᱪᱮᱫ ᱦᱚᱸ ᱵᱟᱹᱱᱩᱜᱼᱟ, ᱟᱵᱚ ᱫᱚ ᱟᱹᱰᱤᱜᱟᱱ ᱠᱟᱹᱢᱤ ᱵᱟᱵᱚᱱ ᱫᱟᱲᱮᱭᱟᱜᱼᱟ᱾ ᱡᱮᱢᱚᱱ ᱟᱹᱰᱤᱜᱟᱱ ᱦᱚᱲᱮᱢ ᱢᱮᱛᱟ ᱠᱚᱣᱟ ᱡᱮ ᱵᱤᱡᱽᱱᱮᱥ ᱢᱮ, ᱛᱚᱵᱮ ᱢᱮᱱᱟ ᱤᱧ ᱫᱚ ᱵᱤᱡᱽᱱᱮᱥ ᱵᱟᱹᱧ ᱫᱟᱲᱮᱭᱟᱜᱼᱟ᱾ ᱟᱨ ᱡᱟᱦᱟᱸᱭᱮᱢ ᱢᱮᱛᱟ ᱠᱚᱣᱟ ᱡᱮ ᱟᱢ ᱫᱚ ᱚᱱᱟ ᱠᱳᱢᱯᱟᱱᱤ ᱨᱮ ᱠᱟᱹᱢᱤ ᱢᱮ, ᱡᱮ ᱚᱸᱰᱮ ᱴᱷᱤᱠᱟᱹᱫᱟᱨ ᱞᱮᱠᱟ ᱠᱟᱹᱢᱤ ᱢᱮ, ᱩᱱᱤ ᱦᱚᱸᱭ ᱢᱮᱱᱟ ᱚᱱᱟ ᱵᱟᱹᱧ ᱫᱟᱲᱮᱭᱟᱜᱼᱟ᱾ ᱟᱨᱦᱚᱸ ᱟᱹᱰᱤᱜᱟᱱ ᱦᱚᱲᱮᱢ ᱢᱮᱛᱟ ᱠᱚᱣᱟ ᱡᱮ ᱡᱟᱹᱥᱛᱤ ᱪᱟᱥ ᱢᱮ, ᱦᱟᱹᱱᱤ ᱦᱟᱹᱱᱤ ᱮ ᱪᱟᱥᱮᱜᱼᱟ, ᱟᱢ ᱦᱚᱸ ᱚᱱᱠᱟ ᱪᱟᱥ ᱢᱮ, ᱩᱱᱤ ᱦᱚᱸᱭ ᱢᱮᱱᱟ ᱵᱟᱹᱧ ᱫᱟᱲᱮᱭᱟᱜᱼᱟ᱾ ᱢᱟᱱᱮ ᱟᱹᱰᱤᱜᱟᱱ ᱦᱚᱲ ᱟᱵᱚ ᱱᱚᱣᱟ ᱜᱮ ᱢᱚᱱᱮᱨᱮ ᱢᱮᱱᱟᱜ ᱛᱟᱠᱚᱣᱟ ᱡᱮ ᱤᱧ ᱫᱚ ᱠᱷᱟᱹᱞᱤᱧ ᱫᱟᱲᱮᱭᱟᱜᱼᱟ ᱚᱱᱟ ᱦᱩᱲᱩ ᱪᱟᱥ ᱟᱨ ᱞᱮᱵᱚᱨ ᱠᱟᱹᱢᱤ ᱟᱨ ᱦᱟᱥᱟ ᱠᱟᱹᱢᱤ, ᱵᱟᱥ ᱤᱱᱟᱹᱜᱤᱧ ᱫᱟᱲᱮᱭᱟᱜᱼᱟ, ᱚᱱᱟ ᱪᱷᱟᱰᱟ ᱤᱧ ᱫᱚ ᱪᱮᱫ ᱦᱚᱸ ᱵᱟᱹᱧ ᱫᱟᱲᱮᱭᱟᱜᱼᱟ᱾ ᱛᱚᱵᱮ ᱩᱱᱠᱩ ᱠᱚ ᱞᱟᱹᱜᱤᱫ ᱢᱤᱫᱴᱮᱱ ᱤᱧᱟᱹᱜ ᱢᱮᱱ ᱛᱮᱫᱚ, ᱤᱧᱟᱹᱜ ᱢᱚᱱᱮᱛᱮ ᱥᱮ ᱤᱧᱟᱹᱜ ᱫᱤᱢᱟᱜᱽ ᱫᱟᱲᱮᱛᱮ ᱡᱮ ᱢᱤᱫᱴᱮᱱ ᱥᱮᱨᱮᱧ ᱤᱧ ᱚᱞ ᱟᱠᱟᱫᱼᱟ, ᱛᱚ ᱚᱱᱟᱜᱤᱧ ᱟᱸᱡᱚᱢ ᱯᱮᱭᱟ᱾ ᱛᱚ ᱱᱚᱣᱟ ᱥᱮᱨᱮᱧ ᱵᱮᱥ ᱛᱮ ᱟᱸᱡᱚᱢ ᱛᱟᱵᱚᱱ ᱯᱮ, ᱛᱚᱵᱮ ᱜᱮ ᱱᱚᱣᱟ ᱨᱮᱱᱟᱜ ᱢᱮᱱᱮᱛ ᱯᱮ ᱵᱩᱡᱷᱟᱹᱣ ᱧᱟᱢ ᱫᱟᱲᱮᱭᱟᱜᱼᱟ᱾ ᱟᱨ ᱱᱚᱣᱟ ᱨᱮᱱᱟᱜ ᱢᱮᱱᱮᱛ ᱱᱚᱝᱠᱟ ᱢᱮᱱᱟᱜᱼᱟ ᱡᱮ ᱟᱯᱮ ᱱᱚᱣᱟ ᱨᱮᱱᱟᱜ ᱢᱮᱱᱮᱛ ᱯᱮ ᱵᱩᱡᱷᱟᱹᱣ ᱞᱮᱠᱷᱟᱡ ᱡᱮ ᱯᱮ ᱵᱩᱡᱟ ᱡᱮ ᱟᱵᱚ ᱴᱷᱮᱡ ᱪᱮᱫ ᱢᱮᱱᱟᱜᱼᱟ, ᱪᱮᱫ ᱵᱟᱹᱱᱩᱜᱼᱟ᱾ ᱛᱚᱵᱮ ᱫᱮᱞᱟ ᱱᱚᱣᱟ ᱥᱮᱨᱮᱧ ᱵᱚᱱ ᱮᱦᱚᱵ ᱞᱮᱜᱮ᱾ ᱛᱚᱵᱮ ᱱᱚᱣᱟ ᱥᱮᱨᱮᱧ ᱫᱚ ᱟᱵᱚᱣᱟᱜ ᱫᱚᱝ, ᱞᱟᱜᱽᱲᱮ, ᱵᱟᱦᱟ, ᱥᱚᱦᱨᱟᱭ ᱮᱢᱟᱱ ᱡᱟᱦᱟᱸ ᱨᱟᱦᱟ ᱠᱟᱱᱟ, ᱵᱷᱤᱱᱥᱟᱨ, ᱢᱟᱛᱣᱟᱨᱤ, ᱜᱳᱞᱣᱟᱨᱤ, ᱨᱤᱸᱡᱟᱹ, ᱰᱟᱱᱴᱟ, ᱱᱚᱣᱟ ᱞᱮᱠᱟ ᱫᱚ ᱵᱟᱝ ᱠᱟᱱᱟ᱾ ᱱᱚᱣᱟ ᱫᱚ ᱢᱤᱫᱴᱮᱱ ᱦᱤᱱᱫᱤ ᱥᱮᱨᱮᱧ ᱢᱮᱱᱟᱜᱼᱟ, ᱚᱱᱟ ᱨᱟᱦᱟ ᱯᱟᱸᱡᱟ ᱠᱟᱛᱮ ᱜᱮ ᱥᱮᱨᱮᱧ ᱟᱠᱟᱱᱟ᱾ ᱛᱚ ᱟᱯᱮ ᱵᱩᱡᱷᱟᱹᱣ ᱨᱮᱱᱟᱜ ᱟᱨ ᱱᱟᱣᱟ ᱡᱩᱣᱟᱹᱱ ᱠᱚᱲᱟ ᱵᱩᱡᱷᱟᱹᱣ ᱞᱟᱹᱜᱤᱫ ᱛᱮ ᱱᱚᱣᱟ ᱫᱚ ᱤᱧ ᱥᱮᱨᱮᱧᱮᱜᱼᱟ᱾ ᱛᱚ ᱚᱱᱟ ᱞᱟᱹᱜᱤᱫ ᱤᱠᱟᱹᱧ ᱠᱷᱚᱡᱚᱜ ᱠᱟᱱᱟ ᱡᱮ ᱱᱚᱣᱟ ᱥᱟᱱᱛᱟᱞᱤ ᱟᱲᱟᱝ ᱭᱩᱴᱩᱵᱽ ᱪᱮᱱᱮᱞ ᱫᱚ ᱮᱠᱟᱞ ᱜᱮ ᱫᱚᱝ, ᱞᱟᱜᱽᱲᱮ, ᱵᱟᱦᱟ, ᱥᱚᱦᱨᱟᱭ, ᱰᱟᱱᱴᱟ, ᱨᱤᱸᱡᱟᱹ, ᱢᱟᱛᱣᱟᱨ ᱱᱚᱣᱟ ᱜᱮ ᱠᱩᱥᱤᱭᱟᱜ ᱛᱟᱦᱮᱱᱟ᱾ ᱢᱮᱱᱠᱷᱟᱱ ᱱᱟᱣᱟ ᱡᱩᱣᱟᱹᱱ ᱠᱚᱲᱟ ᱠᱚᱦᱚᱸ ᱵᱩᱡᱷᱟᱹᱣ ᱞᱟᱹᱜᱤᱫ ᱱᱚᱣᱟ ᱥᱮᱨᱮᱧ ᱮ ᱛᱮᱭᱟᱨ ᱟᱠᱟᱫᱼᱟ᱾ ᱟᱨ ᱛᱚᱵᱮ ᱫᱮᱞᱟ ᱵᱚᱱ ᱟᱸᱡᱚᱢ ᱞᱮᱜᱮ᱾ ᱟᱵᱚ ᱥᱟᱱᱛᱟᱲ ᱦᱚᱸ ᱵᱟᱵᱚᱱ ᱠᱚᱢ, ᱟᱵᱚ ᱨᱮᱦᱚᱸ ᱢᱮᱱᱟᱜᱼᱟ ᱥᱟᱱᱟᱢ ᱠᱟᱹᱢᱤ ᱨᱮᱱᱟᱜ ᱫᱚᱢ᱾ ᱟᱵᱚ ᱥᱟᱱᱛᱟᱲ ᱦᱚᱸ ᱵᱟᱵᱚᱱ ᱠᱚᱢ, ᱟᱵᱚ ᱨᱮᱦᱚᱸ ᱢᱮᱱᱟᱜᱼᱟ ᱥᱟᱱᱟᱢ ᱠᱟᱹᱢᱤ ᱨᱮᱱᱟᱜ ᱫᱚᱢ᱾ ᱪᱤᱠᱟᱹᱛᱮ ᱱᱤᱛ ᱦᱚᱸᱵᱚᱱ ᱛᱟᱭᱱᱚᱢ ᱜᱮᱭᱟ? ᱪᱤᱠᱟᱹᱛᱮ ᱱᱤᱛ ᱦᱚᱸᱵᱚᱱ ᱛᱟᱭᱱᱚᱢ ᱜᱮᱭᱟ? ᱟᱵᱚ ᱥᱟᱱᱛᱟᱲ ᱦᱚᱸ ᱵᱟᱵᱚᱱ ᱠᱚᱢ, ᱟᱵᱚ ᱨᱮᱦᱚᱸ ᱢᱮᱱᱟᱜᱼᱟ ᱥᱟᱱᱟᱢ ᱠᱟᱹᱢᱤ ᱨᱮᱱᱟᱜ ᱫᱚᱢ᱾ ᱢᱮᱱᱟᱜ ᱵᱚᱱᱟ ᱟᱵᱚ ᱱᱤᱛ ᱦᱚᱸ ᱦᱟᱭ ᱦᱟᱭ, ᱞᱟᱦᱟᱱᱛᱤ ᱞᱟᱹᱜᱤᱫ ᱦᱩᱫᱤᱥ ᱦᱩᱭᱩᱜᱼᱟ ᱩᱯᱟᱹᱭ᱾ ᱢᱮᱱᱟᱜ ᱵᱚᱱᱟ ᱟᱵᱚ ᱱᱤᱛ ᱦᱚᱸ ᱦᱟᱭ ᱦᱟᱭ, ᱞᱟᱦᱟᱱᱛᱤ ᱞᱟᱹᱜᱤᱫ ᱦᱩᱫᱤᱥ ᱦᱩᱭᱩᱜᱼᱟ ᱩᱯᱟᱹᱭ᱾ ᱪᱟᱞᱟᱣ ᱠᱮᱫᱟ ᱥᱚᱨᱠᱟᱨ ᱟᱭᱢᱟ ᱜᱮ ᱯᱚᱱᱛᱷᱟ, ᱮᱱᱦᱚᱸ ᱴᱷᱟᱠᱮ ᱛᱟᱦᱮᱸᱭᱮᱱᱟ ᱚᱸᱰᱮ ᱜᱮ ᱠᱟᱛᱷᱟ᱾ ᱟᱵᱚᱣᱟᱜ ᱦᱩᱫᱤᱥ ᱜᱮ ᱢᱟᱨᱮ, ᱪᱚᱴ ᱥᱮᱨᱢᱟ ᱠᱷᱚᱱ ᱚᱛ, ᱱᱚᱝᱠᱟ ᱜᱮᱵᱚᱱ ᱛᱟᱦᱮᱱᱟ, ᱪᱮ ᱵᱚᱱ ᱵᱟᱲᱦᱟᱣᱟ ᱤᱡᱽᱡᱚᱛ᱾ ᱥᱚᱢᱚᱭ ᱠᱟᱱᱟ ᱫᱮ ᱟᱵᱚᱣᱟᱜ ᱫᱳᱥ ᱵᱚᱱ ᱩᱨᱩᱢ᱾ ᱟᱵᱚ ᱥᱟᱱᱛᱟᱲ ᱦᱚᱸ ᱵᱟᱵᱚᱱ ᱠᱚᱢ, ᱟᱵᱚ ᱨᱮᱦᱚᱸ ᱢᱮᱱᱟᱜᱼᱟ ᱥᱟᱱᱟᱢ ᱠᱟᱹᱢᱤ ᱨᱮᱱᱟᱜ ᱫᱚᱢ᱾ ᱟᱵᱚ ᱥᱟᱱᱛᱟᱲ ᱦᱚᱸ ᱵᱟᱵᱚᱱ ᱠᱚᱢ, ᱟᱵᱚ ᱨᱮᱦᱚᱸ ᱢᱮᱱᱟᱜᱼᱟ ᱥᱟᱱᱟᱢ ᱠᱟᱹᱢᱤ ᱨᱮᱱᱟᱜ ᱫᱚᱢ᱾ ᱦᱩᱫᱤᱥᱟᱵᱚᱱ ᱟᱨ ᱫᱮ ᱠᱟᱹᱢᱤᱭᱟᱵᱚᱱ ᱡᱟᱫᱮ᱾ ᱠᱟᱹᱢᱤ ᱵᱟᱢ ᱫᱟᱲᱮ ᱫᱚᱥ ᱮᱴᱟᱜ ᱦᱚᱲ ᱨᱮᱢ ᱞᱟᱫᱮ᱾ ᱦᱩᱫᱤᱥᱟᱵᱚᱱ ᱟᱨ ᱫᱮ ᱠᱟᱹᱢᱤᱭᱟᱵᱚᱱ ᱡᱟᱫᱮ᱾ ᱠᱟᱹᱢᱤ ᱵᱟᱢ ᱫᱟᱲᱮ ᱫᱚᱥ ᱮᱴᱟᱜ ᱦᱚᱲ ᱨᱮᱢ ᱞᱟᱫᱮ᱾ ᱮᱴᱟᱜ ᱡᱟᱹᱛᱤ ᱞᱮᱠᱟ ᱱᱟᱱᱟ ᱦᱩᱱᱟᱹᱨ ᱵᱚᱱ ᱠᱟᱹᱢᱤᱭᱟ᱾ ᱦᱟᱺᱰᱤ ᱯᱟᱹᱨᱣᱟᱹ ᱵᱟᱹᱜᱤ ᱥᱚᱢᱟᱡᱽ ᱫᱮ ᱵᱚᱱ ᱥᱟᱯᱷᱟᱭᱟ᱾ ᱟᱵᱚᱣᱟᱜ ᱥᱩᱞᱩᱠ ᱡᱟᱹᱛᱤ, ᱮᱱᱮᱡ ᱥᱮᱨᱮᱧ ᱛᱮ ᱫᱷᱟᱹᱱᱤ, ᱪᱚᱴ ᱪᱩᱲᱟᱹ ᱩᱰᱟᱹ ᱯᱷᱟᱹᱠᱲᱟᱹ, ᱟᱵᱚᱣᱟᱜ ᱞᱟᱠᱪᱟᱨ ᱠᱟᱹᱦᱱᱤ᱾ ᱟᱵᱚᱣᱟᱜ ᱦᱚᱸ ᱢᱮᱱᱟᱜᱼᱟ ᱥᱟᱹᱨᱤ ᱥᱟᱨᱱᱟ ᱫᱷᱚᱨᱚᱢ᱾ ᱟᱵᱚ ᱥᱟᱱᱛᱟᱲ ᱦᱚᱸ ᱵᱟᱵᱚᱱ ᱠᱚᱢ, ᱟᱵᱚ ᱨᱮᱦᱚᱸ ᱢᱮᱱᱟᱜᱼᱟ ᱥᱟᱱᱟᱢ ᱠᱟᱹᱢᱤ ᱨᱮᱱᱟᱜ ᱫᱚᱢ᱾ ᱪᱤᱠᱟᱹᱛᱮ ᱱᱤᱛ ᱦᱚᱸᱵᱚᱱ ᱛᱟᱭᱱᱚᱢ ᱜᱮᱭᱟ? ᱪᱤᱠᱟᱹᱛᱮ ᱱᱤᱛ ᱦᱚᱸᱵᱚᱱ ᱛᱟᱭᱱᱚᱢ ᱜᱮᱭᱟ? ᱟᱵᱚ ᱥᱟᱱᱛᱟᱲ ᱦᱚᱸ ᱵᱟᱵᱚᱱ ᱠᱚᱢ, ᱟᱵᱚ ᱨᱮᱦᱚᱸ ᱢᱮᱱᱟᱜᱼᱟ ᱥᱟᱱᱟᱢ ᱠᱟᱹᱢᱤ ᱨᱮᱱᱟᱜ ᱫᱚᱢ᱾ ᱠᱟᱹᱢᱤ ᱨᱮᱱᱟᱜ ᱫᱚᱢ, ᱠᱟᱹᱢᱤ ᱨᱮᱱᱟᱜ ᱫᱚᱢ, ᱠᱟᱹᱢᱤ ᱨᱮᱱᱟᱜ ᱫᱚᱢ, ᱠᱟᱹᱢᱤ ᱨᱮᱱᱟᱜ ᱫᱚᱢ᱾ ᱛᱚᱵᱮ ᱜᱟᱛᱮ ᱠᱚ, ᱱᱚᱜᱼᱚ ᱱᱚᱝᱠᱟ ᱥᱮᱨᱮᱧ ᱛᱟᱦᱮᱸ ᱠᱟᱱᱟ᱾ ᱛᱚᱵᱮ ᱥᱮᱨᱮᱧ ᱪᱮᱫ ᱞᱮᱠᱟ ᱯᱮ ᱵᱩᱡᱷᱟᱹᱣ ᱠᱮᱜᱼᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱪᱮᱫᱟᱜ ᱥᱮ ᱩᱱᱟᱹᱜ ᱯᱟᱞᱮ ᱵᱮᱥᱛᱮ ᱵᱟᱹᱧ ᱥᱮᱨᱮᱧ ᱫᱟᱲᱮᱭᱟᱫᱟ, ᱪᱮᱫᱟᱜ ᱥᱮ ᱨᱟᱦᱟ ᱤᱧᱟᱹᱜ ᱩᱱᱟᱹᱜ ᱵᱮᱥ ᱵᱟᱭ ᱦᱩᱭᱩᱜ ᱛᱟᱦᱮᱱᱟ᱾ ᱛᱚᱵᱮ ᱡᱟᱦᱟᱸ ᱞᱮᱠᱟ ᱜᱤᱧ ᱥᱮᱨᱮᱧ ᱠᱮᱫ, ᱚᱱᱟ ᱨᱮᱱᱟᱜ ᱢᱮᱱᱮᱛ ᱵᱩᱡᱷᱟᱹᱣ ᱛᱟᱵᱚᱱ ᱯᱮ᱾ ᱟᱨ ᱢᱮᱱᱮᱛ ᱵᱩᱡᱷᱟᱹᱣ ᱠᱟᱛᱮ ᱞᱟᱹᱭ ᱛᱟᱵᱚᱱ ᱯᱮ᱾ ᱟᱨ ᱥᱟᱶᱛᱮ ᱡᱩᱫᱤ ᱱᱚᱣᱟ ᱥᱟᱱᱛᱟᱞᱤ ᱟᱲᱟᱝ ᱤᱭᱩᱴᱩᱵᱽ ᱪᱮᱱᱮᱞ ᱡᱩᱫᱤ ᱵᱟᱯᱮ ᱥᱟᱵᱥᱠᱨᱟᱭᱤᱵ ᱠᱟᱜᱼᱟ, ᱛᱚ ᱩᱥᱟᱹᱨᱟ ᱛᱮ ᱥᱟᱵᱥᱠᱨᱟᱭᱤᱵ ᱛᱟᱵᱚᱱ ᱯᱮ, ᱪᱮᱫᱟᱜ ᱥᱮ ᱱᱚᱝᱠᱟ ᱜᱮ ᱥᱮᱨᱮᱧ ᱦᱚᱸᱯᱮ ᱟᱸᱡᱚᱢᱟ, ᱚᱱᱚᱬᱦᱮ ᱦᱚᱸᱯᱮ ᱟᱸᱡᱚᱢᱟ, ᱥᱟᱶᱛᱮ ᱜᱟᱞᱢᱟᱨᱟᱣ ᱦᱚᱸᱯᱮ ᱟᱸᱡᱚᱢᱟ᱾ ᱛᱚᱵᱮ ᱢᱟ, ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱢᱟ ᱡᱚᱦᱟᱨ᱾